ᱡᱚᱦᱟᱨ ᱜᱟᱛᱮ ᱠᱚ, ᱪᱮᱫ ᱯᱮ ᱞᱟᱹᱭᱟ, ᱛᱮᱦᱮᱧ ᱩᱱᱟᱹᱜ ᱜᱚᱨᱚᱢᱮ ᱫᱚᱦᱚ ᱟᱠᱟᱫᱼᱟ᱾ ᱱᱤᱛᱚᱜ ᱞᱤᱧ ᱯᱟᱨᱚᱢᱮᱱᱟ ᱦᱩᱰᱤᱧ ᱦᱩᱰᱤᱧ᱾ ᱛᱚ ᱱᱤᱛᱚᱜ ᱞᱤᱧ ᱯᱟᱨᱚᱢ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱡᱚᱛᱚ ᱠᱚ ᱟᱨ ᱢᱤᱫᱴᱟᱝ ᱱᱟᱣᱟᱱᱟᱜ ᱵᱞᱚᱜ ᱛᱮ᱾ ᱛᱚ ᱱᱤᱛᱚᱜ ᱢᱮᱱᱟᱜ ᱞᱤᱧᱟ ᱱᱚᱰᱮ ᱫᱟᱨᱮ ᱵᱩᱴᱟᱹ ᱨᱮ, ᱟᱨ ᱱᱤᱛᱚᱜ ᱴᱟᱭᱤᱢ ᱦᱩᱭᱩᱜ ᱠᱟᱱᱟ 2ᱴᱟ᱾ ᱛᱚ ᱛᱮᱦᱮᱧ ᱫᱚ ᱟᱹᱰᱤ ᱞᱮᱴ ᱠᱟᱛᱮ ᱵᱞᱚᱜ ᱵᱮᱱᱟᱣ ᱦᱩᱭᱩᱜ ᱠᱟᱱᱟ, ᱪᱮᱫᱟᱜ ᱥᱮ ᱛᱮᱦᱮᱧ ᱫᱚ ᱥᱟᱱᱰᱮ ᱠᱟᱱᱟ ᱟᱨ ᱟᱨᱟᱢ ᱧᱚᱜ ᱦᱩᱭ ᱞᱮᱱᱟ᱾ ᱛᱚ ᱱᱚᱰᱮ ᱡᱟᱦᱟᱸ ᱨᱮᱞᱤᱧ ᱫᱩᱲᱩᱵ ᱠᱟᱱᱟ, ᱱᱚᱰᱮ ᱠᱷᱚᱱᱟᱜ ᱱᱟᱡᱟᱨᱟ ᱞᱤᱧ ᱫᱮᱠᱷᱟᱣ ᱟᱯᱮ ᱠᱟᱱᱟ ᱪᱮᱫ ᱞᱮᱠᱟ ᱧᱮᱞᱚᱜ ᱠᱟᱱᱟ ᱛᱟᱭᱱᱚᱢ ᱥᱮᱫᱟᱜ᱾ ᱛᱚ ᱱᱚᱜᱼᱚᱭ ᱛᱟᱨᱟ ᱱᱚᱰᱮ ᱱᱟᱡᱟᱨᱟ᱾ ᱛᱚ ᱜᱟᱛᱮ ᱠᱚ, ᱱᱤᱛᱚᱜ ᱱᱚᱰᱮ ᱫᱩᱲᱩᱵ ᱟᱠᱟᱱ ᱛᱟᱦᱮᱸ ᱞᱤᱧ ᱟᱨ ᱞᱤᱧ ᱵᱷᱟᱹᱵᱤᱭᱮᱫᱼᱟ ᱠᱟᱹᱴᱤᱡ ᱚᱱᱟ ᱵᱟᱹᱫᱽ ᱥᱮᱫ ᱞᱤᱧ ᱧᱮᱞ ᱟᱹᱜᱩᱭᱟ, ᱵᱟᱹᱫᱽ ᱠᱚ ᱪᱮᱫ ᱞᱮᱠᱟ ᱧᱮᱞᱚᱜ ᱠᱟᱱᱟ, ᱦᱩᱲᱩ ᱠᱚ ᱜᱟᱹᱪᱷᱤ ᱠᱚ ᱪᱮᱫ ᱞᱮᱠᱟ ᱧᱮᱞᱚᱜ ᱠᱟᱱᱟ᱾ ᱛᱚ ᱵᱟᱹᱫᱽ ᱠᱚᱢᱟ ᱱᱤᱡᱮ ᱟᱞᱮᱭᱟᱜ ᱢᱟ ᱵᱟᱝ ᱠᱟᱱᱟ, ᱛᱚ ᱱᱚᱰᱮ ᱵᱟᱦᱨᱮ ᱨᱮ ᱦᱮᱱᱟᱜ ᱞᱤᱧᱟ᱾ ᱛᱚ ᱚᱱᱟᱜᱮ ᱴᱷᱤᱠ ᱜᱮᱭᱟ, ᱪᱚᱞᱚ ᱪᱟᱞᱟᱣ ᱞᱮᱱ ᱜᱮᱵᱚᱱ, ᱧᱮᱞ ᱞᱮᱜᱮ ᱵᱚᱱ ᱪᱮᱫ ᱞᱮᱠᱟ ᱵᱟᱹᱫᱽ ᱨᱮ ᱦᱩᱲᱩ ᱠᱚ ᱦᱩᱭ ᱠᱟᱱᱟ ᱟᱨ ᱪᱮᱫ ᱞᱮᱠᱟ ᱜᱟᱹᱪᱷᱤ ᱠᱟᱱᱟ ᱦᱩᱲᱩ ᱠᱚ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱧᱮᱞ ᱛᱟᱵᱚᱱ ᱯᱮ ᱢᱩᱪᱟᱹᱫ ᱫᱷᱟᱹᱵᱤᱡ᱾ ᱛᱚ ᱜᱟᱛᱮ ᱠᱚ, ᱱᱤᱛᱚᱜ ᱞᱤᱧ ᱪᱟᱞᱟᱜ ᱠᱟᱱᱟ ᱵᱟᱹᱫᱽ ᱥᱮᱱ, ᱠᱟᱹᱴᱤᱡ ᱧᱮᱞ ᱟᱹᱜᱩᱭ ᱞᱟᱹᱜᱤᱫ ᱞᱤᱧ ᱵᱟᱹᱫᱽ ᱠᱚ ᱪᱮᱫ ᱞᱮᱠᱟ ᱧᱮᱞᱚᱜ ᱠᱟᱱᱟ᱾ ᱟᱨ ᱱᱚᱜᱼᱚᱭ ᱢᱚᱦᱰᱟ ᱠᱟᱱᱟᱞᱤᱧ᱾ ᱜᱟᱛᱮ ᱠᱚ, ᱯᱷᱟᱭᱱᱟᱞᱤ ᱱᱚᱰᱮ ᱵᱟᱹᱫᱽ ᱨᱮᱱᱟᱜ ᱛᱟᱞᱟᱢᱟᱞᱟ ᱨᱮᱞᱤᱧ ᱦᱮᱡ ᱥᱮᱴᱮᱨ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱚᱴᱟ ᱜᱮ ᱵᱟᱹᱫᱽ ᱟᱨ ᱵᱟᱹᱫᱽ᱾ ᱱᱚᱜᱼᱚᱭ ᱛᱟᱭᱱᱚᱢ ᱥᱮᱫ, ᱞᱮᱸᱜᱟ ᱥᱮᱫ, ᱡᱚᱡᱚᱢ ᱥᱮᱫ ᱜᱚᱴᱟ ᱵᱟᱹᱫᱽ ᱟᱨ ᱵᱟᱹᱫᱽ ᱜᱮ ᱦᱮᱱᱟᱜᱼᱟ᱾ ᱟᱨ ᱱᱚᱛᱮ ᱦᱚᱸ ᱱᱚᱜᱼᱚᱭ ᱜᱚᱴᱟ ᱮᱠᱷᱮᱱ ᱵᱟᱹᱫᱽ ᱟᱨ ᱵᱟᱹᱫᱽ, ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱜᱟᱛᱮ ᱠᱚ, ᱱᱤᱛᱚᱜ ᱞᱤᱧ ᱫᱩᱲᱩᱵ ᱠᱟᱱᱟ ᱫᱟᱨᱮ ᱵᱩᱴᱟᱹ ᱞᱟᱛᱟᱨ ᱨᱮ᱾ ᱟᱨ ᱱᱚᱜᱼᱚᱭ ᱛᱟᱨᱟ ᱫᱟᱨᱮ ᱵᱩᱴᱟᱹ, ᱟᱨ ᱱᱚᱣᱟ ᱫᱚ ᱟᱢᱲᱟ ᱫᱟᱨᱮ ᱞᱮᱠᱟ ᱧᱮᱞᱚᱜ ᱠᱟᱱᱟ, ᱞᱮᱠᱤᱱ ᱪᱮᱫ ᱫᱟᱨᱮ ᱠᱟᱱᱟ ᱵᱟᱹᱞᱤᱧ ᱵᱟᱲᱟᱭᱟ᱾ ᱟᱨ ᱱᱚᱜᱼᱚᱭ ᱜᱚᱴᱟ ᱵᱟᱹᱫᱽ ᱟᱨ ᱵᱟᱹᱫᱽ, ᱮᱠᱷᱮᱱ ᱵᱟᱹᱫᱽ᱾ ᱛᱚ ᱜᱟᱛᱮ ᱠᱚ, ᱱᱤᱛᱚᱜ ᱚᱲᱟᱜ ᱞᱤᱧ ᱦᱮᱡ ᱟᱠᱟᱱᱟ ᱟᱨ ᱫᱟᱠᱟ ᱠᱚ ᱡᱚᱢ ᱵᱟᱲᱟ ᱦᱩᱭᱱᱟ᱾ ᱟᱨ ᱱᱤᱛᱚᱜ ᱱᱚᱜᱼᱚᱭ ᱛᱤᱸᱜᱩ ᱟᱠᱟᱱᱟᱞᱤᱧ ᱪᱷᱟᱫᱽ ᱪᱚᱴ ᱨᱮ, ᱟᱨ ᱫᱮᱠᱷᱟᱣ ᱟᱯᱮ ᱞᱟᱹᱜᱤᱫ ᱪᱷᱟᱫᱽ ᱨᱮᱱᱟᱜ ᱱᱟᱡᱟᱨᱟ ᱪᱮᱫ ᱞᱮᱠᱟ ᱧᱮᱞᱚᱜ ᱠᱟᱱᱟ ᱱᱤᱛᱚᱜ᱾ ᱜᱟᱛᱮ ᱠᱚ, ᱛᱮᱦᱮᱧ ᱫᱚ ᱠᱟᱱᱟ ᱫᱚᱥᱟᱨ ᱫᱤᱱ, ᱟᱨ ᱦᱚᱞᱟ ᱫᱚ ᱵᱞᱚᱜ ᱵᱮᱱᱟᱣ ᱵᱮᱱᱟᱣ ᱛᱮ ᱧᱤᱫᱟᱹᱭᱮᱱᱟ, ᱛᱚ ᱚᱱᱟᱛᱮ ᱵᱞᱚᱜ ᱵᱟᱹᱞᱤᱧ ᱢᱩᱪᱟᱹᱫ ᱫᱟᱲᱮᱭᱟᱜᱼᱟ᱾ ᱛᱚ ᱚᱱᱟᱛᱮ ᱛᱮᱦᱮᱧ ᱫᱚ ᱫᱚᱥᱟᱨ ᱫᱤᱱ ᱞᱤᱧ ᱥᱩᱴᱮᱜᱼᱟ᱾ ᱟᱨ ᱱᱤᱛᱚᱜ ᱞᱤᱧ ᱪᱟᱞᱟᱜ ᱠᱟᱱᱟ ᱱᱚᱛᱮ ᱜᱟᱰᱟ ᱥᱮᱱ, ᱟᱨ ᱟᱹᱰᱤ ᱫᱤᱱ ᱠᱷᱚᱱᱟᱜ ᱜᱟᱰᱟ ᱵᱟᱹᱞᱤᱧ ᱪᱟᱞᱟᱣ ᱟᱠᱟᱱ ᱛᱟᱦᱮᱸᱱ᱾ ᱛᱚ ᱚᱱᱟ ᱜᱟᱰᱟ ᱠᱟᱹᱴᱤᱡ ᱞᱤᱧ ᱫᱮᱠᱷᱟᱣ ᱧᱚᱜ ᱟᱯᱮᱭᱟ ᱟᱯᱮ ᱦᱚᱸ, ᱟᱨ ᱟᱹᱞᱤᱧ ᱦᱚᱸᱞᱤᱧ ᱧᱮᱞ ᱛᱟᱨᱟᱭᱟ ᱪᱮᱫ ᱞᱮᱠᱟ ᱫᱟᱜ ᱠᱚ ᱯᱮᱨᱮᱡ ᱟᱠᱟᱱᱟ᱾ 2-3 ᱢᱟᱹᱦᱱᱟᱹ ᱦᱩᱭᱱᱟ ᱵᱟᱹᱞᱤᱧ ᱥᱮᱱ ᱟᱠᱟᱱᱟ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ ᱟᱨ ᱧᱮᱞ ᱛᱟᱵᱚᱱ ᱯᱮ ᱜᱟᱰᱟ ᱪᱮᱫ ᱞᱮᱠᱟ ᱧᱮᱞᱚᱜ ᱠᱟᱱᱟ ᱱᱟᱦᱟᱜ᱾ ᱛᱚ ᱱᱚᱜᱼᱚᱭ ᱛᱟᱨᱟᱱ ᱠᱟᱥᱤ ᱵᱟᱦᱟ, ᱱᱚᱜᱼᱚᱭ ᱛᱟᱨᱟᱱ ᱠᱟᱥᱤ ᱵᱟᱦᱟ ᱫᱚᱢᱮ ᱵᱟᱦᱟ ᱟᱠᱟᱱᱟ᱾ ᱱᱚᱜᱼᱚᱭ ᱛᱟᱨᱟ, ᱱᱚᱜᱼᱚᱭ ᱛᱟᱨᱟ, ᱟᱨ ᱱᱚᱜᱼᱚᱭ ᱛᱟᱨᱟ ᱛᱟᱭᱱᱚᱢ ᱥᱮᱫ ᱨᱮ ᱠᱟᱥᱤ ᱵᱟᱦᱟ ᱢᱮᱱᱟᱜᱼᱟ᱾ ᱛᱚ ᱟᱹᱰᱤ ᱪᱚᱨᱚᱠ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱜᱟᱛᱮ ᱠᱚ, ᱱᱚᱜᱼᱚᱭ ᱱᱚᱛᱮ ᱨᱮ ᱪᱮᱫ ᱞᱮᱠᱟ ᱛᱤᱱᱟᱹᱜ ᱪᱮᱦᱨᱟ ᱱᱚᱜᱼᱚᱭ ᱠᱟᱥᱤ ᱵᱟᱦᱟ ᱟᱠᱟᱱᱟ, ᱛᱤᱱᱟᱹᱜ ᱱᱟᱯᱟᱭ ᱧᱮᱞᱚᱜ ᱠᱟᱱᱟ᱾ ᱱᱮᱛᱟᱨ ᱫᱤᱱ ᱜᱮ ᱠᱟᱥᱤ ᱫᱚ ᱵᱟᱦᱟᱜᱼᱟ᱾ ᱟᱨ ᱪᱮᱫ ᱯᱮ ᱞᱟᱹᱭᱟ, ᱱᱤᱛᱚᱜ ᱵᱷᱟᱹᱭ ᱥᱤᱛᱩᱝ ᱟᱹᱰᱤ ᱡᱳᱨ ᱵᱩᱡᱷᱟᱹᱜ ᱠᱟᱱᱟ, ᱥᱤᱛᱩᱝ ᱛᱮ ᱦᱟᱞᱚᱛ ᱠᱷᱟᱨᱟᱯ ᱪᱟᱵᱟ ᱟᱠᱟᱱᱟ᱾ ᱟᱨ ᱧᱮᱞ ᱫᱟᱲᱮᱭᱟᱜ ᱠᱟᱱᱟ ᱪᱮᱫ ᱞᱮᱠᱟ ᱮᱠᱫᱚᱢ ᱩᱫᱽᱜᱟᱹᱨ ᱛᱮ ᱢᱮᱫᱦᱟ ᱠᱚ ᱯᱮᱨᱮᱡ ᱪᱟᱵᱟ ᱟᱠᱟᱱᱟ᱾ ᱟᱨ ᱱᱤᱛᱚᱜ ᱞᱤᱧ ᱯᱟᱨᱚᱢᱮᱜᱼᱟ ᱱᱚᱜᱼᱚ ᱱᱟ ᱵᱟᱹᱫᱽ ᱟᱲᱮ, ᱱᱚᱣᱟ ᱛᱟᱨᱟᱱ᱾ ᱟᱨ ᱱᱚᱛᱮ ᱨᱮᱦᱚᱸ ᱵᱟᱹᱫᱽ ᱦᱮᱱᱟᱜᱼᱟ, ᱱᱚᱛᱮ ᱨᱮᱦᱚᱸ ᱵᱟᱹᱫᱽ ᱦᱮᱱᱟᱜᱼᱟ᱾ ᱛᱚ ᱱᱤᱛᱚᱜ ᱞᱤᱧ ᱯᱟᱨᱚᱢᱮᱜᱼᱟ ᱱᱚᱜᱼᱚᱭ ᱛᱟᱨᱟᱱ ᱦᱩᱰᱤᱧ ᱧᱚᱜ ᱢᱤᱫᱴᱟᱝ ᱵᱤᱨ ᱢᱮᱱᱟᱜᱼᱟ, ᱱᱚᱣᱟ ᱜᱮᱞᱤᱧ ᱯᱟᱨᱚᱢᱮᱜᱼᱟ᱾ ᱟᱨ ᱱᱚᱣᱟ ᱯᱟᱨᱚᱢ ᱞᱮᱠᱷᱟᱱ ᱜᱟᱰᱟ ᱦᱟᱸᱜ ᱞᱤᱧ ᱧᱟᱢᱟ᱾ ᱟᱨ ᱱᱚᱛᱮ ᱨᱮ ᱱᱚᱜᱼᱚᱭ ᱤᱴᱟᱹ ᱵᱷᱟᱴᱟ ᱧᱮᱞᱚᱜ ᱠᱟᱱᱟ᱾ ᱛᱚ ᱱᱚᱜᱼᱚ ᱱᱚᱝᱠᱟ ᱱᱚᱰᱮ ᱱᱟᱡᱟᱨᱟ ᱫᱚ ᱧᱮᱞᱚᱜ ᱠᱟᱱᱟ᱾ ᱛᱚ ᱱᱤᱛᱚᱜ ᱢᱟᱲᱟᱝ ᱥᱮᱫ ᱢᱚᱦᱰᱟ ᱦᱩᱭ ᱞᱮᱱᱜᱮ᱾ ᱛᱚ ᱜᱟᱛᱮ ᱠᱚ, ᱱᱤᱛᱚᱜ ᱚᱞᱢᱳᱥᱴ ᱥᱮᱴᱮᱨ ᱠᱟᱱᱟᱞᱤᱧ ᱜᱟᱰᱟ, ᱟᱨ ᱢᱤᱫ ᱰᱚᱸᱰᱮᱠ ᱯᱚᱨᱮ ᱦᱟᱸᱜ ᱞᱤᱧ ᱫᱮᱠᱷᱟᱣ ᱟᱯᱮᱭᱟ᱾ ᱛᱚ ᱵᱷᱟᱹᱭ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱜᱚᱨᱚᱢ ᱵᱩᱡᱷᱟᱹᱜ ᱠᱟᱱᱟ, ᱟᱨ ᱩᱫᱽᱜᱟᱹᱨ ᱛᱮ ᱯᱩᱨᱟᱹ ᱜᱚᱧᱡᱤ ᱠᱚ ᱛᱟᱹᱞᱤᱧ ᱯᱩᱨᱟᱹ ᱞᱚᱦᱚᱫ ᱪᱟᱵᱟᱭᱮᱱᱟ᱾ ᱛᱚ ᱜᱟᱛᱮ ᱠᱚ, ᱱᱤᱛᱚᱜ ᱞᱤᱧ ᱢᱚᱦᱰᱟ ᱠᱟᱱᱟ ᱜᱟᱰᱟ ᱥᱮᱱ, ᱟᱨ ᱧᱮᱞ ᱫᱟᱲᱮᱭᱟᱜ ᱠᱟᱱᱟ ᱯᱮ ᱜᱚᱴᱟ ᱵᱤᱨ ᱟᱨ ᱵᱤᱨ ᱜᱮ ᱦᱮᱱᱟᱜᱼᱟ᱾ ᱛᱚ ᱱᱚᱣᱟᱴᱟᱜ ᱵᱤᱨ ᱫᱚ ᱵᱮᱥᱤ ᱫᱚ ᱵᱟᱝ ᱢᱟᱨᱟᱝᱟ, ᱛᱚ ᱮᱱᱛᱮ ᱨᱮᱦᱚᱸ, ᱟᱨ ᱱᱚᱣᱟᱴᱟᱜ ᱵᱤᱨ ᱨᱮ ᱱᱚᱜᱼᱚᱭ ᱱᱚᱜᱼᱚ ᱱᱚᱝᱠᱟ ᱚᱱᱟ ᱫᱟᱨᱮ ᱠᱚ ᱦᱮᱱᱟᱜᱼᱟ, ᱪᱮᱫ ᱫᱟᱨᱮ ᱠᱟᱱᱟ ᱵᱟᱹᱞᱤᱧ ᱵᱟᱰᱟᱭᱟ᱾ ᱱᱚᱜᱼᱚᱭ ᱛᱚᱨᱟ ᱢᱤᱫᱴᱟᱝ᱾ ᱛᱚ ᱜᱟᱛᱮ ᱠᱚ, ᱯᱷᱟᱭᱱᱟᱞᱤ ᱥᱮᱴᱮᱨ ᱠᱟᱱᱟᱧ ᱱᱚᱜᱼᱚᱭ ᱜᱟᱰᱟ ᱛᱮ, ᱟᱨ ᱱᱚᱣᱟ ᱫᱚ ᱠᱟᱱᱟ ᱜᱟᱰᱟ ᱟᱲᱮ, ᱟᱨ ᱜᱟᱰᱟ ᱟᱲᱮ ᱨᱮ ᱱᱚᱜᱼᱚ ᱱᱚᱝᱠᱟ ᱧᱮᱞᱚᱜ ᱠᱟᱱᱟ ᱱᱟᱡᱟᱨᱟᱴᱟᱜ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱛᱚᱨᱟᱱ ᱫᱟᱨᱮ ᱠᱚ ᱜᱟᱰᱟ ᱟᱲᱮ ᱨᱮᱱᱟᱜ᱾ ᱛᱚ ᱱᱤᱛᱚᱜ ᱞᱤᱧ ᱫᱮᱠᱷᱟᱣ ᱟᱯᱮ ᱞᱮᱜᱮ ᱜᱟᱰᱟ, ᱢᱮᱱ ᱜᱟᱰᱟ ᱡᱟᱦᱟᱸ ᱞᱤᱧ ᱧᱮᱞ ᱞᱤᱧ ᱦᱮᱡ ᱟᱠᱟᱱᱟ᱾ ᱟᱨ ᱱᱚᱜᱼᱚᱭ ᱛᱚᱨᱟᱱ ᱜᱟᱰᱟ ᱧᱮᱞ ᱫᱟᱲᱮᱭᱟᱜ ᱠᱟᱱᱟ ᱯᱮ, ᱜᱟᱰᱟ ᱧᱮᱞ ᱦᱮᱡ ᱦᱩᱭ ᱠᱟᱱᱟ, ᱱᱚᱜᱼᱚ ᱱᱚᱝᱠᱟ ᱧᱮᱞᱚᱜ ᱠᱟᱱᱟ᱾ ᱛᱚ ᱢᱟᱲᱟᱝ ᱫᱚ ᱩᱱᱟᱹᱜ ᱫᱟᱜ ᱫᱚ ᱵᱟᱝ ᱯᱮᱨᱮᱡ ᱞᱮᱱᱟ, ᱱᱚᱜᱼᱚᱭ ᱱᱤᱛᱚᱜ ᱜᱮ ᱫᱟᱜ ᱠᱟᱜ ᱛᱮ ᱱᱚᱝᱠᱟ ᱯᱮᱨᱮᱡ ᱟᱠᱟᱱᱟ᱾ ᱛᱚ ᱮᱱᱛᱮ ᱨᱮᱦᱚᱸ ᱩᱱᱟᱹᱜ ᱯᱷᱩᱞ ᱫᱚ ᱵᱟᱝ ᱯᱮᱨᱮᱡ ᱟᱠᱟᱱᱟ᱾ ᱯᱮᱨᱮᱡ ᱞᱮᱱᱠᱷᱟᱱ ᱫᱚ ᱦᱟᱱᱮ ᱚᱱᱟ ᱤᱭᱟᱹ ᱠᱚ ᱯᱩᱨᱟᱹ, ᱦᱟᱱᱮ ᱡᱟᱦᱟᱸ ᱧᱮᱞᱚᱜ ᱠᱟᱱᱟ ᱯᱩᱨᱟᱹ ᱠᱟᱛᱟ ᱠᱚ, ᱚᱱᱟ ᱠᱚᱨᱮ ᱯᱩᱨᱟᱹ ᱯᱷᱩᱞ ᱫᱟᱜ ᱥᱮ ᱥᱮᱴᱮᱨᱚᱜᱼᱟ ᱫᱟᱜ, ᱞᱮᱠᱤᱱ ᱱᱤᱛᱚᱜ ᱫᱚ ᱩᱱᱟᱹᱜ ᱵᱟᱹᱪᱩᱜ ᱟᱱᱟ᱾ ᱛᱚ ᱱᱚᱜᱼᱚᱭ ᱛᱚᱨᱟ ᱱᱚᱜᱼᱚ ᱱᱚᱝᱠᱟ ᱫᱟᱨᱮ ᱠᱚ ᱱᱚᱜᱼᱚ ᱱᱚᱝᱠᱟ ᱧᱮᱞᱚᱜ ᱠᱟᱱᱟ᱾ ᱛᱚ ᱜᱟᱛᱮ ᱠᱚ, ᱱᱚᱣᱟ ᱡᱟᱦᱟᱸ ᱯᱮ ᱧᱮᱞ ᱧᱟᱢᱮᱫ, ᱱᱚᱣᱟ ᱫᱚ ᱠᱟᱱᱟ ᱜᱟᱰᱟ ᱟᱲᱮ ᱠᱷᱚᱱᱟᱜ ᱵᱷᱤᱭᱩ, ᱱᱚᱜᱼᱚ ᱱᱚᱝᱠᱟ ᱧᱮᱞᱚᱜ ᱠᱟᱱᱟ᱾ ᱛᱚ ᱱᱤᱛᱚᱜ ᱞᱤᱧ ᱪᱟᱞᱟᱜᱼᱟ ᱞᱟᱛᱟᱨ ᱥᱮᱱ ᱟᱨ ᱞᱤᱧ ᱫᱮᱠᱷᱟᱣ ᱟᱯᱮ ᱞᱟᱛᱟᱨ ᱠᱷᱚᱱᱟᱜ ᱪᱮᱫ ᱞᱮᱠᱟ ᱧᱮᱞᱚᱜ ᱠᱟᱱᱟ᱾ ᱛᱚ ᱱᱤᱛᱚᱜ ᱞᱤᱧ ᱪᱟᱞᱟᱜ ᱠᱟᱱᱟ ᱞᱟᱛᱟᱨ ᱥᱮᱱ ᱟᱨ ᱧᱮᱞ ᱟᱵᱚᱱ ᱞᱟᱛᱟᱨ ᱠᱷᱚᱱᱟᱜ ᱪᱮᱫ ᱞᱮᱠᱟ ᱧᱮᱞᱚᱜ ᱠᱟᱱᱟ ᱱᱟᱡᱟᱨᱟᱴᱟᱜ᱾ ᱛᱚ ᱴᱷᱤᱠ ᱜᱮᱭᱟ᱾ ᱛᱚ ᱜᱟᱛᱮ ᱠᱚ, ᱱᱤᱛᱚᱜ ᱟᱬᱜᱚ ᱩᱛᱟᱹᱨ ᱠᱟᱱᱟᱞᱤᱧ ᱞᱟᱛᱟᱨ ᱥᱮᱱ ᱟᱨ ᱱᱚᱜᱼᱚ ᱱᱚᱝᱠᱟ ᱧᱮᱞᱚᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱜᱟᱰᱟ ᱮᱠᱫᱚᱢ ᱯᱮᱨᱮᱡ ᱟᱠᱟᱱᱟ, ᱫᱟᱜ ᱛᱤᱱᱟᱹᱜ ᱨᱮᱥ ᱛᱮ ᱦᱤᱡᱩᱜ ᱠᱟᱱᱟ᱾ ᱱᱚᱜᱼᱚᱭ ᱱᱚᱛᱮ ᱱᱚᱜᱼᱚ ᱱᱚᱝᱠᱟ ᱧᱮᱞᱚᱜ ᱠᱟᱱᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ ᱠᱟᱥᱤ ᱵᱟᱦᱟ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱜᱟᱛᱮ ᱠᱚ, ᱪᱮᱫ ᱯᱮ ᱞᱟᱹᱭᱟ, ᱛᱮᱦᱮᱧ ᱩᱱᱟᱹᱜ ᱜᱚᱨᱚᱢᱮ ᱫᱚᱦᱚ ᱟᱠᱟᱫᱼᱟ, ᱢᱟᱱᱮ ᱤᱧ ᱢᱟ ᱤᱧ ᱯᱷᱳᱱ ᱦᱚᱸ ᱯᱷᱳᱱ ᱢᱟᱱᱮ ᱳᱵᱷᱟᱨ ᱦᱤᱴᱚᱜ ᱠᱟᱱᱟ, ᱵᱟᱨ ᱵᱟᱨ ᱳᱵᱷᱟᱨ ᱦᱤᱴ ᱨᱮᱱᱟᱜ ᱢᱟᱱᱮ ᱱᱳᱴᱤᱯᱷᱤᱠᱮᱥᱚᱱᱮ ᱫᱮᱠᱷᱟᱣᱮᱫᱼᱟ᱾ ᱛᱚ ᱮᱱᱛᱮ ᱨᱮᱦᱚᱸ ᱱᱚᱣᱟ ᱯᱷᱳᱱ ᱴᱷᱤᱠ ᱴᱷᱟᱠ ᱠᱟᱛᱮᱫ ᱱᱤᱛᱚᱜ ᱵᱷᱤᱰᱤᱭᱳ ᱞᱤᱧ ᱨᱮᱠᱚᱨᱰᱮᱜᱼᱟ᱾ ᱟᱨ ᱴᱷᱤᱠ ᱜᱮᱭᱟ, ᱛᱮ ᱱᱚᱣᱟ ᱜᱟᱰᱟ ᱧᱮᱞ ᱫᱚ ᱤᱱᱟᱹᱜ ᱜᱮ ᱦᱩᱭᱱᱟ᱾ ᱟᱨ ᱱᱤᱛᱚᱜ ᱵᱚᱱ ᱪᱟᱞᱟᱜᱼᱟ ᱚᱲᱟᱜ ᱥᱮᱱ, ᱟᱨᱚ ᱢᱟᱲᱟᱝ ᱥᱮᱫ ᱟᱨᱚ ᱵᱷᱤᱰᱤᱭᱳᱧ ᱫᱮᱠᱷᱟᱣ ᱟᱯᱮᱭᱟ᱾ ᱛᱚ ᱜᱟᱛᱮ ᱠᱚ, ᱜᱟᱰᱟ ᱧᱮᱞ ᱠᱚᱫᱚ ᱦᱩᱭᱱᱟ, ᱱᱤᱛᱚᱜ ᱞᱤᱧ ᱨᱩᱣᱟᱹᱲ ᱠᱟᱱᱟ ᱚᱲᱟᱜ ᱥᱮᱱ ᱟᱨ ᱧᱟᱯᱟᱢ ᱟᱵᱚᱱ ᱥᱤᱫᱷᱟᱹ ᱚᱲᱟᱜ ᱨᱮ᱾ ᱛᱚ ᱜᱟᱛᱮ ᱠᱚ, ᱱᱤᱛᱚᱜ ᱫᱚ ᱚᱲᱟᱜ ᱨᱩᱣᱟᱹᱲ ᱦᱩᱭᱩᱜ ᱠᱟᱱᱟ᱾ ᱟᱨ ᱚᱱᱟ ᱡᱟᱦᱟᱸ ᱯᱮ ᱧᱮᱞ ᱧᱟᱢᱮᱜᱼᱟ, ᱱᱚᱣᱟ ᱠᱚᱫᱚ ᱠᱟᱱᱟ ᱡᱚᱛᱚ ᱡᱟᱭᱜᱟ ᱠᱚ ᱦᱟᱛᱟᱣ ᱟᱠᱟᱫ ᱱᱚᱣᱟ ᱠᱚᱨᱮ ᱫᱚ᱾ ᱢᱟᱲᱟᱝ ᱫᱚ ᱱᱚᱣᱟ ᱠᱚᱨᱮ ᱮᱠᱷᱮᱱ ᱵᱟᱹᱫᱽ ᱛᱟᱦᱮᱸ ᱠᱟᱱᱟ, ᱛᱚ ᱱᱤᱛᱚᱜ ᱫᱚ ᱱᱚᱣᱟ ᱠᱚᱨᱮ ᱠᱚ ᱚᱲᱟᱜ ᱡᱟᱨᱣᱟᱭᱮᱜᱼᱟ ᱵᱟᱹᱭ ᱵᱟᱹᱭ ᱛᱮ᱾ ᱚᱱᱮ ᱥᱟᱢᱟᱝ ᱨᱮ ᱡᱟᱦᱟᱸ ᱯᱮ ᱧᱮᱞ ᱧᱟᱢᱮᱜᱼᱟ, ᱚᱱᱟ ᱫᱚ ᱠᱟᱱᱟ ᱢᱤᱫᱴᱟᱝ ᱠᱳᱢᱯᱟᱱᱤ ᱠᱟᱱᱟ᱾ ᱚᱱᱟ ᱠᱳᱢᱯᱟᱱᱤ ᱨᱮᱱᱟᱜ ᱧᱩᱛᱩᱢ ᱫᱚ ᱵᱟᱹᱞᱤᱧ ᱵᱟᱰᱟᱭᱟ ᱪᱮᱫ ᱠᱟᱱᱟ᱾ ᱟᱨ ᱱᱚᱜᱼᱚ ᱱᱚᱛᱮ ᱨᱮ ᱟᱹᱞᱤᱧᱟᱜ ᱚᱲᱟᱜ ᱫᱚ ᱦᱮᱱᱟᱜᱼᱟ, ᱨᱩᱢ ᱡᱟᱦᱟᱸ ᱞᱤᱧ ᱦᱟᱛᱟᱣ ᱠᱟᱜᱼᱟ᱾ ᱟᱨ ᱵᱷᱟᱹᱭ, ᱟᱹᱰᱤ ᱜᱚᱨᱚᱢ ᱵᱩᱡᱷᱟᱹᱜ ᱠᱟᱱᱟ, ᱜᱚᱨᱚᱢ ᱛᱮ ᱦᱟᱞᱚᱛ ᱠᱷᱟᱨᱟᱯ ᱪᱟᱵᱟ ᱟᱠᱟᱱᱟ᱾ ᱟᱨ ᱱᱚᱜᱼᱚ ᱱᱚᱝᱠᱟ ᱯᱩᱨᱟᱹ ᱩᱫᱽᱜᱟᱹᱨ ᱪᱟᱵᱟ ᱟᱠᱟᱱᱟ, ᱯᱩᱨᱟᱹ ᱜᱟᱹᱧᱡᱤ ᱠᱚ ᱯᱩᱨᱟᱹ ᱞᱚᱦᱚᱫ ᱪᱟᱵᱟᱭᱮᱱ ᱛᱤᱧᱟᱹ ᱩᱫᱽᱜᱟᱹᱨ ᱛᱮ᱾ ᱛᱚ ᱱᱚᱜᱼᱚ ᱱᱚᱛᱮ ᱨᱮ ᱱᱚᱜᱼᱚᱭ ᱰᱟᱝᱨᱤ ᱠᱚᱠᱚ ᱪᱟᱹᱰᱤᱭᱟᱹᱣ ᱟᱠᱟᱫ ᱠᱚᱣᱟ, ᱦᱟᱱᱮ ᱦᱟᱸᱰᱮ ᱢᱤᱫᱴᱟᱝ, ᱟᱨ ᱱᱩᱠᱩ ᱱᱚᱜᱼᱚ ᱱᱚᱰᱮ ᱵᱟᱨᱭᱟ ᱜᱟᱱ, ᱟᱨ ᱱᱚᱜᱼᱚᱭ ᱢᱤᱫᱴᱟᱝ ᱱᱚᱜᱼᱚ ᱱᱚᱰᱮ᱾ ᱟᱹᱰᱤ ᱪᱚᱨᱚᱠ ᱠᱚ ᱧᱮᱞᱚᱜ ᱠᱟᱱᱟ᱾ ᱟᱨ ᱱᱚᱜᱼᱚ ᱱᱟ ᱠᱚᱨᱮ ᱜᱚᱴᱟ ᱮᱠᱫᱚᱢ ᱞᱟᱴᱟ ᱪᱟᱵᱟᱭᱮᱱᱟ, ᱢᱟᱲᱟᱝ ᱫᱚ ᱯᱷᱩᱨᱪᱟᱹ ᱜᱮ ᱛᱟᱦᱮᱸ ᱠᱟᱱᱟ, ᱱᱚᱜᱼᱚᱭ ᱜᱚᱴᱟ ᱮᱠᱫᱚᱢ ᱞᱟᱴᱟ ᱪᱟᱵᱟᱭᱮᱱᱟ᱾ ᱛᱚ ᱜᱟᱛᱮ ᱠᱚ, ᱱᱤᱛᱚᱜ ᱚᱲᱟᱜ ᱞᱤᱧ ᱦᱮᱡ ᱥᱮᱴᱮᱨ ᱟᱠᱟᱱᱟ ᱟᱨ ᱱᱚᱣᱟᱴᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱡᱩᱫᱤ ᱯᱮ ᱠᱩᱥᱤᱭᱟᱜᱼᱟ ᱱᱚᱣᱟ ᱵᱷᱤᱰᱤᱭᱳ, ᱛᱟᱦᱚᱞᱮ ᱞᱟᱭᱤᱠ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ ᱟᱨ ᱥᱟᱶᱛᱮ ᱵᱮᱞ ᱟᱭᱠᱚᱱ ᱫᱟᱵᱟᱣ ᱛᱟᱨᱟᱭ ᱯᱮ᱾ ᱢᱟ ᱛᱚᱵᱮ ᱡᱚᱦᱟᱨ ᱜᱮ᱾